ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ L.O. ᱥᱠᱨᱤᱯᱥᱨᱩᱰ ᱥᱟᱦᱮᱵᱟᱜ ᱮᱱᱮᱢ ᱞᱟᱹᱭ ᱛᱮᱵᱚᱱ ᱜᱟᱞᱚᱪᱟ᱾ ᱱᱚᱣᱟ ᱫᱚ ᱨᱤᱠᱩᱭᱮᱥᱴ ᱵᱷᱤᱰᱤᱭᱳ ᱠᱟᱱᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱱᱛᱟᱲᱤ ᱯᱟᱹᱨᱥᱤ ᱦᱟᱨᱟ ᱞᱟᱹᱜᱤᱫ L.O. ᱥᱠᱨᱤᱯᱥᱨᱩᱰ ᱥᱟᱦᱮᱵᱟᱜ ᱮᱱᱮᱢ ᱚᱞ ᱢᱮ, ᱵᱟᱝᱠᱷᱟᱱ ᱥᱟᱱᱛᱟᱲᱤ ᱦᱚᱲ ᱥᱟᱶᱦᱮᱫ ᱩᱛᱱᱟᱹᱣ ᱨᱮ ᱠᱮᱨᱟᱯ ᱥᱟᱦᱮᱵᱟᱜ ᱮᱱᱮᱢ ᱚᱞ ᱢᱮ᱾ ᱛᱮᱞᱟ, L.O. ᱥᱠᱨᱤᱯᱥᱨᱩᱰ ᱥᱟᱦᱮᱵᱟᱜ ᱯᱩᱨᱟᱹ ᱧᱩᱛᱩᱢ ᱞᱟᱨᱥ ᱳᱞᱥᱮᱱ ᱥᱠᱨᱤᱯᱥᱨᱩᱰ᱾ ᱱᱩᱭ ᱢᱟᱱᱚᱛᱟᱱ ᱫᱚ Northern Evangelical Lutheran Church Mission Society ᱨᱮᱱ ᱢᱤᱥᱚᱱᱟᱨᱤ ᱠᱟᱱᱟᱭ᱾ ᱤᱝᱨᱮᱡᱤ 1840 ᱥᱟᱞ ᱨᱮ ᱱᱩᱭ ᱫᱚ ᱫᱷᱩᱲᱤ ᱫᱷᱟᱹᱨᱛᱤ ᱞᱮᱵᱮᱫ ᱞᱮᱫᱟ᱾ ᱥᱟᱱᱛᱟᱲᱤ ᱥᱟᱶᱦᱮᱫ ᱨᱮ ᱜᱟᱹᱦᱤᱨ ᱫᱩᱞᱟᱹᱲ ᱟᱨ ᱦᱩᱠᱤ ᱯᱤᱨᱤᱛ ᱠᱷᱟᱹᱛᱤᱨ ᱥᱟᱱᱛᱟᱲ ᱥᱮ ᱠᱷᱮᱨᱣᱟᱞ ᱠᱚ ᱟᱠᱚᱣᱟᱜ ᱟᱞᱜᱟ ᱟᱲᱟᱝ ᱞᱮᱠᱟᱛᱮ ᱥᱠᱨᱤᱯᱥᱨᱩᱰ ᱥᱟᱦᱮᱵ ᱫᱚ ᱠᱮᱨᱟᱯ ᱥᱟᱦᱮᱵ ᱢᱮᱱᱛᱮ ᱠᱚ ᱧᱩᱢ ᱟᱠᱟᱫᱮᱭᱟ ᱟᱨ ᱠᱮᱨᱟᱯ ᱥᱟᱦᱮᱵ ᱢᱮᱱᱛᱮ ᱜᱮ ᱱᱟᱢ ᱰᱟᱠ ᱞᱮᱱᱟ᱾ ᱱᱩᱭ ᱢᱟᱱᱚᱛᱟᱱ ᱫᱚ ᱟᱡᱟᱜ ᱡᱤᱭᱚᱱ ᱨᱮ ᱟᱹᱰᱤ ᱞᱮᱠᱟᱱ ᱟᱬᱜᱚ ᱨᱟᱠᱟᱵ ᱜᱮ ᱧᱮᱞ ᱯᱟᱨᱚᱢ ᱟᱠᱟᱫᱟ᱾ ᱵᱟᱝᱠᱷᱟᱱ 1860 ᱥᱟᱞ ᱱᱟᱜᱟᱫ ᱢᱟᱨᱟᱝ ᱚᱲᱟᱜ ᱥᱮ ᱡᱮᱞ ᱠᱷᱟᱱᱟ ᱦᱚᱸ ᱧᱮᱞ ᱦᱩᱭ ᱟᱠᱟᱱ ᱛᱟᱭᱟ᱾ ᱡᱟᱨᱢᱟᱱ ᱫᱤᱥᱚᱢ ᱨᱮ ᱚᱞᱚᱜ ᱯᱟᱲᱦᱟᱣ ᱥᱟᱹᱛ ᱛᱟᱭᱚᱢ ᱥᱤᱧᱚᱛ ᱫᱤᱥᱚᱢ ᱨᱮ ᱦᱮᱡ ᱞᱮᱱᱟᱭ᱾ ᱵᱤᱦᱟᱨ ᱯᱚᱱᱚᱛ ᱥᱟᱱᱛᱟᱲ ᱯᱟᱨᱜᱟᱱᱟ ᱡᱮᱞᱟ ᱨᱮᱱᱟᱜ ᱵᱮᱱᱟᱜᱟᱲᱤᱭᱟ ᱢᱤᱥᱚᱱ ᱧᱩᱛᱩᱢ ᱢᱤᱫ ᱢᱤᱥᱚᱱ 26ᱥᱮ ᱥᱮᱯᱴᱮᱢᱵᱚᱨ 1867 ᱥᱟᱞ ᱨᱮ ᱵᱮᱨᱮᱫ ᱞᱮᱫᱟ᱾ ᱚᱱᱟ ᱢᱤᱥᱚᱱ ᱡᱟᱦᱟᱸᱭ ᱠᱚᱣᱟᱜ ᱠᱩᱨᱩᱢᱩᱴᱩ ᱛᱮ ᱥᱛᱷᱟᱯᱚᱱ ᱞᱮᱱᱟ, ᱩᱱᱠᱩ ᱠᱚ ᱢᱩᱫᱽᱨᱮ ᱢᱤᱫ ᱦᱚᱲ L.O. ᱥᱠᱨᱤᱯᱥᱨᱩᱰ ᱥᱟᱶᱛᱮ ᱟᱨ ᱵᱟᱨ ᱦᱚᱲ ᱢᱩᱬᱩᱫ ᱢᱤᱥᱚᱱᱟᱨᱤ ᱜᱚᱢᱠᱮ ᱛᱟᱹᱠᱤᱱ ᱠᱤᱱ ᱛᱟᱦᱮᱸ ᱠᱟᱱᱟ᱾ ᱩᱱᱠᱤᱱ ᱫᱚ ᱡᱚᱱᱥᱚᱱ ᱥᱟᱦᱮᱵ ᱟᱨ ᱯᱟᱯᱟ ᱥᱟᱦᱮᱵ᱾ L.O. ᱥᱠᱨᱤᱯᱥᱨᱩᱰ ᱥᱟᱦᱮᱵ ᱤᱥᱟᱹᱭ ᱫᱷᱚᱨᱚᱢ ᱥᱟᱱᱛᱟᱲ ᱴᱚᱴᱷᱟ ᱠᱚᱨᱮ ᱪᱟᱨᱪᱟ ᱚᱠᱛᱮ ᱯᱟᱹᱨᱥᱤ ᱨᱮᱱᱟᱜ ᱟᱡᱷᱟᱴ ᱟᱴᱠᱟᱨ ᱠᱟᱛᱮ ᱵᱩᱡᱽ ᱧᱟᱢ ᱞᱮᱫᱟᱭ, ᱥᱟᱱᱛᱟᱲᱤ ᱪᱮᱫᱚᱜ ᱵᱮᱜᱚᱨ ᱥᱟᱱᱛᱟᱲ ᱴᱚᱴᱷᱟ ᱨᱮ ᱫᱷᱚᱨᱚᱢ ᱯᱨᱚᱪᱟᱨ ᱫᱚ ᱚᱦᱚᱜᱮ ᱥᱚᱢᱵᱷᱚᱵ ᱠᱚᱜᱼᱟ᱾ ᱚᱱᱟᱛᱮ ᱥᱟᱱᱛᱟᱲᱤ ᱯᱟᱹᱨᱥᱤ ᱪᱮᱫᱚᱜ ᱞᱟᱹᱜᱤᱫ ᱢᱚᱱᱮ ᱢᱩᱨᱩᱠ ᱠᱟᱛᱮ ᱥᱟᱱᱛᱟᱲᱤ ᱯᱟᱹᱨᱥᱤ ᱥᱮᱫ ᱞᱟᱣᱮᱨ ᱞᱮᱱᱟᱭ᱾ ᱩᱱᱤ ᱨᱮᱱ ᱯᱟᱹᱨᱥᱤ ᱥᱮᱪᱮᱫ ᱜᱩᱨᱩ ᱫᱚᱭ ᱛᱟᱦᱮᱸ ᱠᱟᱱᱟ ᱠᱷᱩᱫᱩ ᱦᱟᱲᱟᱢ᱾ ᱱᱚᱝᱠᱟ ᱦᱚᱸ ᱵᱟᱰᱟᱭ ᱧᱟᱢᱚᱜᱼᱟ, ᱵᱟᱝᱢᱟ ᱠᱷᱩᱫᱩ ᱦᱟᱲᱟᱢ ᱵᱮᱵᱷᱟᱨ ᱛᱟᱭᱚᱢ ᱠᱮᱨᱟᱯ ᱥᱟᱦᱮᱵ ᱫᱚ ᱱᱚᱣᱟ ᱯᱟᱹᱨᱥᱤ ᱱᱟᱣᱟ ᱥᱟᱺᱦᱤᱡ ᱪᱮᱫᱚᱜ ᱛᱟᱭᱚᱢ ᱩᱱᱤ ᱫᱚ ᱥᱟᱱᱛᱟᱲᱤ ᱯᱟᱹᱨᱥᱤ ᱛᱮ ᱯᱟᱲᱦᱟᱣ ᱨᱮᱱᱟᱜ ᱮ ᱵᱮᱵᱚᱥᱛᱷᱟ ᱞᱮᱫᱟ ᱟᱨ ᱯᱟᱲᱦᱟᱜ ᱯᱩᱛᱷᱤ ᱠᱚᱦᱚᱸᱭ ᱚᱞ ᱩᱪᱷᱟᱹᱱ ᱞᱮᱫᱟ᱾ ᱩᱱᱤ ᱚᱞᱚᱜ ᱯᱟᱲᱦᱟᱜ ᱯᱩᱛᱷᱤ ᱠᱚᱫᱚ ᱦᱩᱭᱩᱜ ᱠᱟᱱᱟ ᱥᱟᱱᱛᱟᱲᱤ ᱯᱳᱭᱞᱳ ᱯᱩᱛᱷᱤ, ᱥᱟᱱᱛᱟᱲᱤ ᱫᱚᱥᱟᱨ ᱯᱩᱛᱷᱤ, ᱵᱩᱡᱽ ᱨᱟᱠᱟᱵ ᱯᱩᱛᱷᱤ, ᱥᱮᱨᱮᱧ ᱯᱩᱛᱷᱤ ᱮᱢᱟᱱ ᱮᱢᱟᱱ᱾ ᱥᱠᱨᱤᱯᱥᱨᱩᱰ ᱥᱟᱦᱮᱵ ᱫᱚ ᱢᱤᱫ ᱵᱷᱟᱥᱟ ᱫᱚ ᱵᱟᱝ ᱮ ᱵᱟᱰᱟᱭ ᱛᱟᱦᱮᱸ ᱠᱟᱱᱟ᱾ ᱩᱱᱤ ᱫᱚ ᱫᱷᱟᱹᱨᱛᱤ ᱨᱮᱱᱟᱜ ᱟᱹᱰᱤ ᱟᱭᱢᱟ ᱯᱟᱹᱨᱥᱤ ᱜᱮ ᱵᱟᱰᱟᱭ ᱠᱟᱱ ᱛᱟᱦᱮᱱᱟ᱾ ᱥᱟᱱᱛᱟᱲᱤ ᱯᱟᱹᱨᱥᱤ ᱪᱮᱫᱚᱜ ᱞᱟᱹᱜᱤᱫ ᱥᱮ ᱟᱨ ᱠᱚ ᱪᱮᱫ ᱦᱚᱪᱚ ᱠᱚ ᱞᱟᱹᱜᱤᱫ ᱵᱟᱨᱟᱱᱚᱥᱤ ᱠᱷᱚᱱᱟᱜ ᱨᱳᱢᱟᱱ ᱟᱠᱷᱚᱨ ᱥᱮ ᱞᱤᱯᱤ ᱛᱮ ᱥᱟᱱᱛᱟᱲᱤ ᱨᱚᱱᱚᱲ, A Grammar of the Santali Language ᱮ ᱩᱪᱷᱟᱹᱱ ᱟᱠᱟᱫᱟ᱾ ᱥᱟᱱᱛᱟᱲ ᱥᱟᱶᱛᱟ ᱨᱮᱱ ᱦᱚᱲ ᱠᱚᱣᱟᱜ ᱜᱚᱡ ᱜᱩᱨ, ᱟᱭᱢᱟ ᱞᱮᱠᱟᱱ ᱨᱤᱛᱤ ᱨᱮᱣᱟᱡᱽ, ᱥᱤᱨᱡᱚᱱ ᱠᱟᱹᱦᱱᱤ, ᱞᱟᱭᱼᱞᱟᱠᱪᱟᱨ ᱮᱢᱟᱱ ᱥᱟᱱᱟᱢ ᱞᱮᱠᱟᱱᱟᱜ ᱛᱚᱛᱛᱚ ᱥᱮ ᱠᱟᱛᱷᱟ ᱠᱚ ᱛᱩᱢᱟᱹᱞ ᱡᱟᱣᱨᱟ ᱠᱟᱛᱮ ᱢᱤᱫ ᱟᱹᱰᱤ ᱧᱩᱛᱩᱢᱟᱱ ᱯᱩᱛᱷᱤ ᱵᱮᱱᱟᱜᱟᱲᱤᱭᱟ ᱢᱤᱥᱚᱱ ᱯᱨᱮᱥ ᱠᱷᱚᱱ 1887 ᱥᱟᱞ ᱨᱮ ᱨᱳᱢᱟᱱ ᱟᱠᱷᱚᱨ ᱛᱮ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱩᱪᱷᱟᱹᱱ ᱥᱚᱫᱚᱨ ᱞᱮᱫᱟᱭ᱾ ᱱᱚᱣᱟ ᱯᱩᱛᱷᱤ ᱨᱮ ᱥᱟᱶᱛᱟ ᱨᱮᱱ ᱯᱩᱨᱵᱚ ᱯᱩᱨᱩᱥ ᱥᱮ ᱟᱹᱜᱤᱞ ᱯᱩᱨᱩᱫᱷᱩᱞ ᱠᱚᱣᱟᱜ ᱠᱟᱛᱷᱟ ᱠᱷᱚᱫᱟ ᱫᱚᱦᱚ ᱛᱟᱦᱮᱸᱭᱮᱱᱟ᱾ ᱵᱟᱰᱟᱭᱚᱜᱼᱟ ᱵᱟᱝᱢᱟ ᱠᱚᱞᱮᱭᱟᱱ ᱦᱟᱲᱟᱢ ᱫᱚᱭ ᱛᱟᱦᱮᱸ ᱠᱟᱱᱟ ᱥᱟᱱᱛᱟᱲ ᱥᱟᱶᱛᱟ ᱞᱟᱭᱼᱞᱟᱠᱪᱟᱨ ᱨᱮᱱᱟᱜ ᱢᱤᱫ ᱜᱟᱹᱠᱷᱩᱲ ᱵᱟᱲᱟᱭᱟᱱ ᱦᱚᱲ᱾ ᱩᱱᱤ ᱴᱷᱮᱱ ᱠᱷᱚᱱ ᱜᱮ ᱠᱮᱨᱟᱣ ᱥᱟᱦᱮᱵᱽ ᱫᱚ ᱥᱟᱶᱛᱟ ᱨᱮᱱᱟᱜ ᱡᱷᱚᱛᱚ ᱞᱮᱠᱟᱱᱟᱜ ᱞᱟᱭᱼᱞᱟᱠᱪᱟᱨ ᱠᱚᱨᱮᱱᱟᱜ ᱠᱟᱛᱷᱟ ᱠᱚ ᱛᱩᱢᱟᱹᱞ ᱡᱟᱣᱨᱟ ᱠᱟᱛᱮ ᱯᱩᱛᱷᱤ ᱚᱞ ᱞᱮᱫᱟ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱦᱚᱸᱭ ᱩᱪᱷᱟᱹᱱ ᱥᱚᱫᱚᱨ ᱫᱟᱲᱮ ᱠᱟᱣᱫᱟ᱾ ᱟᱭᱢᱟ ᱦᱚᱲ ᱜᱮᱠᱚ ᱢᱮᱱᱟ ᱠᱚᱞᱮᱭᱟᱱ ᱦᱟᱲᱟᱢ ᱵᱮᱜᱚᱨ ᱦᱚᱸ ᱠᱮᱨᱟᱣ ᱥᱟᱦᱮᱵᱽ ᱫᱚ ᱯᱩᱨᱩᱫᱷᱩᱞ ᱡᱩᱜᱤᱭᱟᱹ ᱦᱟᱲᱟᱢ ᱴᱷᱮᱱ ᱠᱷᱚᱱ ᱦᱚᱸ ᱟᱭᱢᱟ ᱜᱮ ᱥᱟᱶᱛᱟ ᱨᱮᱭᱟᱜ ᱞᱟᱭᱼᱞᱟᱠᱪᱟᱨ ᱨᱮᱱᱟᱜ ᱠᱟᱛᱷᱟᱭ ᱛᱩᱢᱟᱹᱞ ᱠᱟᱛᱮ ᱚᱱᱟ ᱯᱩᱛᱷᱤ ᱫᱚᱭ ᱯᱟᱨᱥᱟᱞ ᱞᱮᱫᱟᱭ᱾ ᱠᱮᱨᱟᱣ ᱥᱟᱦᱮᱵᱽ ᱫᱚ ᱥᱟᱱᱛᱟᱲᱤ ᱯᱟᱹᱨᱥᱤ ᱛᱮ ᱟᱹᱰᱤ ᱟᱭᱢᱟ ᱜᱮ ᱵᱟᱭᱵᱮᱞ ᱯᱩᱛᱷᱤ ᱠᱚᱦᱚᱸᱭ ᱚᱱᱩᱵᱟᱫ ᱥᱮ ᱛᱚᱨᱡᱚᱢᱟ ᱞᱮᱫᱟᱭ᱾ ᱵᱟᱭᱵᱮᱞ ᱨᱮᱱᱟᱜ ᱱᱟᱣᱟ ᱱᱤᱭᱚᱢ, ᱵᱟᱭᱵᱮᱞ ᱨᱮᱱᱟᱜ ᱤᱛᱤᱦᱟᱥ ᱮᱢᱟᱱ ᱠᱚᱫᱚ ᱥᱮᱨᱮᱧ ᱛᱟᱞᱟᱛᱮᱭ ᱩᱪᱷᱟᱹᱱ ᱥᱚᱫᱚᱨ ᱞᱮᱫᱟ᱾ ᱱᱚᱜᱼᱚᱭ ᱱᱚᱝᱠᱟᱱ ᱠᱮᱨᱟᱣ ᱥᱟᱦᱮᱵᱟᱜ ᱥᱟᱱᱛᱟᱲᱤ ᱯᱟᱹᱨᱥᱤ ᱥᱟᱶᱦᱮᱫ ᱞᱟᱲᱟᱣᱱᱟ ᱨᱮ ᱢᱤᱫ ᱜᱟᱹᱠᱷᱩᱲ ᱦᱚᱲ ᱠᱟᱱᱟᱭ᱾ ᱥᱟᱱᱛᱟᱲᱤ ᱯᱟᱹᱨᱥᱤ ᱪᱟᱨᱪᱟᱣ ᱨᱮ ᱟᱡᱟᱜ ᱛᱤᱱᱟᱹᱜ ᱨᱟᱹᱥᱠᱟᱹ ᱛᱟᱦᱮᱸ ᱠᱟᱱ ᱛᱟᱭᱟ, ᱚᱱᱠᱟ ᱜᱮ ᱦᱚᱲ ᱠᱚᱦᱚᱸ ᱯᱟᱹᱨᱥᱤ ᱪᱟᱨᱪᱟᱣ ᱟᱹᱪᱩ ᱠᱚᱨᱮᱱᱟᱜ ᱨᱟᱹᱥᱠᱟᱹᱭ ᱛᱚᱵᱮᱡ ᱟᱹᱲᱛᱤ ᱟᱠᱟᱫ ᱛᱟᱦᱮᱸ ᱠᱟᱱᱟ᱾ ᱥᱟᱱᱛᱟᱲᱤ ᱯᱟᱹᱨᱥᱤ ᱥᱟᱶᱦᱮᱫ ᱪᱟᱨᱪᱟᱣ ᱠᱟᱛᱮ ᱠᱮᱨᱟᱣ ᱥᱟᱦᱮᱵᱽ ᱫᱚ ᱥᱟᱱᱛᱟᱲᱤ ᱥᱟᱶᱦᱮᱫ ᱨᱮᱱᱟᱜ ᱤᱛᱤᱦᱟᱥ ᱨᱮ ᱵᱮᱱᱟᱣ ᱠᱟᱛᱮ ᱨᱮᱦᱚᱸ ᱡᱟᱭᱡᱩᱜᱽ ᱜᱮ ᱟᱡ ᱚᱢᱚᱨ ᱡᱤᱭᱟᱹᱲ ᱜᱮᱭ ᱛᱟᱦᱮᱱᱟ ᱟᱨ ᱧᱩᱛᱩᱢ ᱦᱚᱸ ᱛᱟᱭ ᱡᱟᱭᱡᱩᱜᱽ ᱥᱟᱢᱟᱱᱚᱢ ᱟᱠᱷᱚᱨ ᱛᱮ ᱠᱷᱚᱫᱟ ᱛᱟᱦᱮᱱᱟ᱾ ᱤᱝᱨᱮᱡᱤ 1910 ᱥᱟᱞ ᱨᱮᱱᱟᱜ ᱰᱤᱥᱮᱢᱵᱚᱨ ᱢᱟᱹᱦᱤᱛ ᱨᱮ ᱠᱮᱨᱟᱣ ᱥᱟᱦᱮᱵᱽ ᱫᱚ ᱫᱷᱩᱲᱤ ᱫᱷᱟᱹᱨᱛᱤ ᱨᱮᱱᱟᱜ ᱦᱮᱢ ᱦᱚᱵᱚᱨ ᱠᱷᱚᱱ ᱡᱟᱭᱡᱩᱜᱽ ᱞᱟᱹᱜᱤᱫ ᱵᱤᱫᱟᱹᱭ ᱮ ᱦᱟᱛᱟᱣ ᱠᱮᱫᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱮᱱ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾